ᱛᱮᱦᱮᱧᱟᱜ ᱠᱟᱹᱦᱱᱤ, ᱠᱟᱹᱦᱱᱤ ᱨᱮᱱᱟᱜ ᱧᱩᱛᱩᱢ ᱪᱟᱢᱤ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱮᱱ ᱥᱮᱨᱢᱟ ᱨᱮᱱᱟᱜ ᱤᱧᱟᱹᱜ ᱪᱷᱟᱛᱟ ᱧᱮᱞ ᱨᱮᱱᱟᱜ ᱠᱟᱛᱷᱟ ᱫᱚ ᱡᱟᱹᱱᱤᱡ ᱥᱟᱱᱟᱢ ᱜᱮᱠᱚ ᱵᱟᱰᱟᱭ ᱟᱠᱟᱫᱟ᱾ ᱤᱧ ᱫᱚ ᱮᱱ ᱥᱮᱨᱢᱟ ᱠᱷᱚᱱ ᱟᱫᱚ ᱪᱷᱟᱛᱟ ᱧᱮᱞ ᱜᱮ ᱵᱟᱹᱧ ᱥᱮᱱ ᱟᱠᱟᱱᱟ᱾ ᱪᱷᱟᱛᱟ ᱯᱟᱛᱟ ᱡᱟᱦᱟᱸᱭ ᱠᱚ ᱧᱩᱢ ᱞᱮᱠᱷᱟᱱ ᱜᱮ ᱤᱧ ᱫᱩᱧ ᱢᱚᱱᱮᱭᱟ ᱤᱧ ᱜᱮ ᱡᱟᱹᱱᱤᱡ ᱠᱚ ᱞᱟᱸᱫᱟ ᱟᱹᱧ ᱠᱟᱱᱟ, ᱟᱨ ᱵᱟᱠᱷᱟᱱ ᱠᱚ ᱨᱟᱹᱜᱤ ᱦᱚᱪᱚᱧ ᱠᱟᱱᱟ᱾ ᱠᱟᱛᱷᱟ ᱫᱚ ᱵᱷᱤᱢᱯᱩᱨ ᱪᱷᱟᱛᱟ᱾ ᱵᱮᱨ ᱫᱚ ᱵᱚᱦᱚᱜ ᱪᱚᱴ ᱠᱷᱚᱱ ᱱᱟᱥᱮᱱᱟᱜ ᱮ ᱞᱟᱰᱮ ᱟᱠᱟᱱᱟ᱾ ᱪᱷᱟᱛᱟ ᱴᱟᱺᱰᱤ ᱛᱤᱧ ᱥᱮᱴᱮᱨ ᱠᱮᱫᱟ᱾ ᱩᱱ ᱫᱚ ᱥᱟᱹᱨᱫᱤ ᱠᱚ ᱩᱢᱡᱷᱟᱹᱣ ᱟᱠᱟᱱᱟ ᱧᱮᱧᱮᱞ ᱦᱚᱲ᱾ ᱢᱤᱫ ᱴᱷᱮᱱ ᱫᱚ ᱟᱹᱰᱤ ᱢᱟᱨᱟᱝ ᱟᱠᱷᱲᱟ ᱵᱮᱲᱦᱟᱭ ᱛᱮ ᱨᱮᱜᱽᱲᱟ, ᱴᱟᱢᱟᱠ ᱮᱢᱟᱱ ᱟᱛᱮ ᱯᱟᱛᱟ ᱮᱱᱮᱡ ᱠᱚ ᱥᱟᱹᱨᱫᱤ ᱟᱠᱟᱫᱟ᱾ ᱵᱟᱨ ᱯᱮ ᱴᱷᱮᱱ ᱫᱟᱸᱥᱟᱭ ᱠᱚ ᱮᱱᱮᱡ ᱠᱟᱱᱟ᱾ ᱚᱠᱚᱭ ᱠᱚᱫᱚ ᱡᱩᱨᱤᱯᱟᱹᱨᱤ ᱠᱮᱱᱮ ᱠᱟᱛᱮ, ᱨᱚᱲ ᱞᱟᱸᱫᱟ ᱠᱟᱛᱮ ᱦᱟᱱᱟ ᱱᱟᱣᱟ ᱧᱮᱞ ᱧᱮᱞ ᱛᱮᱠᱚ ᱟᱹᱪᱩᱨᱚᱜ ᱠᱟᱱᱟ ᱯᱟᱛᱟ ᱴᱟᱺᱰᱤ ᱨᱮᱜᱮ ᱢᱤᱫ ᱫᱷᱟᱣ, ᱵᱟᱨ ᱫᱷᱟᱣ, ᱯᱮ ᱫᱷᱟᱣ᱾ ᱚᱠᱚᱭ ᱫᱚ ᱞᱟᱹᱰᱩ ᱠᱚ ᱦᱟᱛᱟᱣ ᱮᱫᱟ, ᱚᱠᱚᱭ ᱫᱚ ᱯᱟᱱ ᱠᱚ ᱡᱚᱢ ᱮᱫᱟ, ᱚᱠᱚᱭ ᱫᱚ ᱮᱠᱮᱱᱟᱜ ᱜᱮ ᱡᱩᱜᱤ ᱫᱚᱠᱟᱱ ᱨᱮᱠᱚ ᱜᱟᱫᱮᱞ ᱟᱠᱟᱱᱟ᱾ ᱚᱠᱚᱭ ᱫᱚ ᱪᱩᱲᱤ ᱠᱚ ᱦᱚᱨᱚᱜ ᱮᱫᱟ, ᱦᱟᱹᱱᱤ ᱱᱟᱹᱭ ᱟᱯᱟᱱ ᱟᱹᱯᱤᱱ ᱨᱟᱹᱥᱠᱟᱹ ᱠᱚ ᱰᱩᱵᱩᱡ ᱟᱠᱟᱱᱟ᱾ ᱟᱪᱠᱟ ᱜᱮ ᱜᱳᱞᱢᱟᱞ ᱟᱸᱡᱚᱢ ᱮᱱᱟ᱾ ᱦᱚᱲ ᱠᱚ ᱪᱷᱤᱛᱤᱨ ᱵᱤᱛᱤᱨ ᱠᱟᱛᱮ ᱦᱟᱱᱛᱮ ᱱᱟᱛᱮ ᱠᱚ ᱫᱟᱹᱲᱟᱜ ᱠᱟᱱᱟ᱾ ᱪᱮᱫ ᱨᱮᱱᱟᱜ ᱜᱳᱞᱢᱟᱞ ᱫᱚ ᱵᱷᱟᱞᱟ? ᱚᱠᱚᱭ ᱫᱚ ᱵᱟᱰᱟᱭ ᱠᱟᱛᱮ ᱵᱚᱛᱚᱨ ᱛᱮᱠᱚ ᱫᱟᱹᱲ ᱡᱚᱝ ᱠᱟᱱᱟ, ᱚᱠᱚᱭ ᱫᱚ ᱵᱟᱝ ᱵᱟᱰᱟᱭ ᱠᱟᱛᱮ ᱦᱚᱲ ᱧᱮᱞ ᱛᱮᱜᱮ ᱠᱚ ᱫᱟᱹᱲᱟᱜ ᱠᱟᱱᱟ, ᱚᱠᱚᱭ ᱫᱚ ᱵᱟᱰᱟᱭ ᱞᱟᱹᱜᱤᱫ ᱜᱳᱞᱢᱟᱞ ᱥᱮᱫ ᱜᱮᱠᱚ ᱫᱟᱹᱲᱟᱜ ᱠᱟᱱᱟ᱾ ᱟᱫᱚᱢ ᱠᱚᱫᱚ ᱦᱟᱯᱟ ᱴᱷᱮᱸᱜᱟ ᱟᱛᱮ ᱜᱳᱞᱢᱟᱞ ᱥᱮᱫ ᱨᱮᱜᱮ ᱠᱚ ᱜᱤᱨᱜᱤᱨᱟᱹᱣ ᱵᱟᱲᱟᱭ ᱠᱟᱱᱟ᱾ ᱟᱫᱚᱢ ᱠᱚᱫᱚ ᱟᱯᱟᱱ ᱦᱚᱲᱢᱚ ᱡᱤᱣᱤ ᱥᱟᱢᱵᱲᱟᱣ ᱞᱟᱹᱜᱤᱫ ᱠᱚ ᱫᱟᱹᱲ ᱥᱟᱦᱟ ᱡᱚᱝ ᱠᱟᱱᱟ᱾ ᱟᱫᱚᱢ ᱠᱚᱫᱚ ᱟᱯᱟᱫ ᱟᱠᱟᱱ ᱛᱮᱠᱚ ᱯᱟᱯᱟᱸᱡᱟ ᱠᱟᱱᱟ ᱠᱚ ᱛᱟᱛᱟ ᱛᱟᱹ ᱩᱞᱟᱹ ᱫᱟᱹᱲ ᱞᱟᱹᱜᱤᱫ᱾ ᱤᱧ ᱫᱚ ᱪᱷᱟᱛᱟ ᱴᱟᱺᱰᱤ ᱨᱮᱱᱟᱜ ᱩᱛᱛᱚᱨ ᱱᱟᱠᱷᱟ ᱵᱟᱲᱮ ᱵᱩᱴᱟᱹ ᱨᱮ ᱥᱮᱱ ᱠᱟᱛᱮᱧ ᱛᱤᱸᱜᱩ ᱟᱠᱟᱱᱟ᱾ ᱤᱧ ᱞᱮᱠᱟ ᱟᱹᱰᱤ ᱦᱚᱲ ᱜᱮ ᱚᱸᱰᱮ ᱦᱚᱸ ᱢᱮᱱᱟᱜ ᱠᱚᱣᱟ᱾ ᱤᱧ ᱦᱚᱸ ᱜᱳᱞᱢᱟᱞ ᱨᱮᱱᱟᱜ ᱵᱩᱴᱟᱹ ᱛᱮᱫ ᱯᱷᱟᱨᱪᱟ ᱥᱟᱺᱦᱤᱡ ᱫᱚ ᱵᱟᱹᱧ ᱵᱟᱰᱟᱭᱟ᱾ ᱵᱟᱲᱮ ᱵᱩᱴᱟᱹ ᱨᱮ ᱢᱮᱱᱟᱜ ᱠᱚ ᱦᱚᱲ ᱫᱚ ᱜᱳᱞᱢᱟᱞ ᱨᱮᱱᱟᱜ ᱜᱮᱠᱚ ᱜᱟᱞᱢᱟᱨᱟᱣ ᱮᱫᱟ᱾ ᱢᱤᱫᱴᱟᱝ ᱠᱚᱲᱟ ᱫᱚᱭ ᱢᱮᱱ ᱜᱚᱫ ᱠᱮᱫᱟ, "ᱱᱚᱰᱮ ᱫᱚ ᱡᱟᱣ ᱥᱮᱨᱢᱟ ᱜᱮ ᱵᱟᱹᱦᱩ ᱵᱟᱠᱷᱟᱱ ᱡᱟᱶᱟᱭ ᱚᱨ ᱫᱚ ᱦᱩᱭᱩᱜ ᱜᱮᱭᱟ᱾ ᱵᱟᱹᱦᱩ ᱥᱮ ᱡᱟᱶᱟᱭ ᱚᱠᱟᱨᱮᱱ ᱠᱚ ᱚᱨ ᱠᱮᱫᱮᱭᱟ?" ᱢᱮᱱᱛᱮ ᱤᱧ ᱫᱚ ᱩᱱᱤ ᱠᱚᱲᱟ ᱥᱮᱫ ᱠᱚᱭᱚᱜ ᱠᱟᱛᱮᱧ ᱢᱮᱱ ᱠᱮᱫᱟ᱾ ᱩᱱᱤ ᱫᱚ ᱡᱟ ᱩᱰᱤᱡ ᱮ ᱵᱟᱰᱟᱭᱟ ᱞᱟᱹᱭ ᱠᱮᱫᱟᱭ᱾ ᱪᱷᱟᱛᱟ ᱴᱟᱺᱰᱤ ᱨᱮ ᱡᱷᱟᱹᱭ, ᱠᱚᱨᱛᱟᱞ, ᱨᱮᱜᱽᱲᱟ, ᱴᱟᱢᱟᱠ ᱨᱮᱱᱟᱜ ᱥᱟᱰᱮ ᱫᱚ ᱢᱤᱫ ᱜᱷᱟᱹᱲᱤᱡ ᱞᱟᱹᱜᱤᱫ ᱛᱷᱤᱨ ᱛᱟᱦᱮᱸ ᱠᱟᱱᱟ᱾ ᱱᱤᱛᱚᱜ ᱫᱚ ᱟᱨᱦᱚᱸ ᱥᱟᱰᱮ ᱠᱟᱱᱟ᱾ ᱱᱟᱛᱮ ᱩᱛᱛᱚᱨ ᱯᱚᱪᱷᱤᱢ ᱱᱟᱠᱷᱟ ᱨᱮ ᱡᱤᱦᱩ ᱵᱮᱞᱮ ᱞᱮᱠᱟᱱ ᱦᱮᱸᱫᱮ ᱨᱤᱢᱤᱞ ᱟᱫᱚ ᱮᱠᱞᱟ ᱜᱮ ᱦᱤᱡᱩᱜ ᱛᱮ ᱵᱟᱭ ᱵᱤᱞᱚᱢ ᱞᱮᱠᱟ ᱧᱮᱞᱚᱜ ᱠᱟᱱᱟ᱾ ᱟᱭᱢᱟ ᱜᱚᱴᱟᱝ ᱠᱚᱸᱜ ᱦᱮᱸᱫᱮ ᱨᱤᱢᱤᱞ ᱟᱛᱟᱝ ᱫᱟᱨᱟᱢ ᱠᱚ ᱧᱮᱞᱚᱜ ᱠᱟᱱᱟ ᱯᱚᱲᱟᱰᱤ ᱰᱩᱝᱨᱤ ᱪᱮᱛᱟᱱ ᱨᱮ᱾ ᱥᱤᱨᱡᱚᱱ ᱨᱮᱱᱟᱜ ᱟᱹᱰᱤ ᱱᱟᱯᱟᱭ ᱢᱩᱴᱷᱟᱹᱱ ᱧᱮᱞᱚᱜ ᱠᱟᱱᱟ ᱦᱚᱲ ᱜᱟᱡᱟᱲ ᱪᱮᱛᱟᱱ ᱛᱮ᱾ ᱯᱟᱛᱟ ᱴᱟᱺᱰᱤ ᱥᱮᱫ ᱠᱷᱚᱱ ᱢᱤᱫᱴᱟᱝ ᱵᱩᱰᱷᱤ ᱢᱟᱪᱷᱟ ᱟᱭᱳ ᱟᱹᱰᱤ ᱩᱥᱟᱹᱨᱟ ᱱᱚᱛᱮ ᱜᱮᱭ ᱦᱤᱡᱩᱜ ᱠᱟᱱᱟ᱾ ᱢᱮᱫᱦᱟ ᱨᱮ ᱛᱟᱭ ᱵᱚᱛᱚᱨ ᱟᱠᱟᱱ ᱨᱮᱱᱟᱜ ᱟᱦᱞᱟ᱾ ᱥᱩᱨ ᱧᱚᱜ ᱮᱱ ᱠᱷᱟᱱᱮ ᱤᱧ ᱜᱮ ᱪᱮᱫ ᱮ ᱢᱤᱛᱟᱹᱧ ᱞᱟᱹᱜᱤᱫᱚᱜ ᱞᱮᱠᱟᱭ ᱧᱮᱞ ᱮᱱᱟ᱾ "ᱮ ᱡᱟᱶᱟᱭ, ᱱᱚᱛᱮ ᱦᱚᱧᱦᱟᱨ ᱵᱮ ᱵᱤᱱ ᱧᱮᱞ ᱛᱟᱱᱟᱜ ᱞᱮᱫᱮᱭᱟ?" ᱤᱧ ᱜᱮᱭ ᱠᱩᱞᱤ ᱠᱮᱫᱮᱧ ᱪᱚᱝ ᱪᱮᱫ ᱪᱚᱝ᱾ ᱤᱧ ᱫᱚ ᱵᱟᱝ ᱵᱟᱯᱞᱟᱣᱟᱱ ᱦᱚᱲ, ᱡᱟᱶᱟᱭ ᱠᱟᱛᱷᱟ ᱟᱸᱡᱚᱢ ᱠᱟᱛᱮ ᱚᱱᱛᱚᱨ ᱛᱟᱞᱟᱛᱮ ᱵᱤᱡᱽᱞᱤ ᱢᱟᱞᱠᱟᱣ ᱞᱮᱠᱟᱧ ᱟᱴᱠᱟᱨ ᱠᱮᱫᱟ᱾ ᱜᱟᱹᱱᱤ ᱥᱟᱹᱱᱤ ᱧᱚᱜ ᱠᱟᱛᱮᱧ ᱢᱮᱱ ᱨᱩᱣᱟᱹᱲ ᱠᱮᱫᱟ, "ᱵᱟᱝ ᱜᱚ, ᱱᱚᱛᱮ ᱫᱚ ᱩᱠᱩᱨᱤᱡ?" ᱤᱧᱟᱹᱜ ᱜᱟᱹᱱᱤ ᱥᱟᱹᱱᱤ ᱟᱨ ᱞᱟᱡᱟᱣ ᱢᱮᱥᱟ ᱢᱮᱫᱦᱟ ᱧᱮᱞ ᱠᱟᱛᱮ ᱜᱮ ᱡᱟᱹᱱᱤᱡ ᱩᱱᱤ ᱵᱩᱰᱷᱤ ᱫᱚᱭ ᱵᱩᱡᱽ ᱠᱮᱫᱟ, ᱵᱟᱝ, ᱤᱧ ᱩᱨᱩᱢᱮ ᱠᱟᱱᱟ ᱢᱮᱱᱛᱮ᱾ ᱠᱩᱞᱤ ᱠᱮᱫᱮᱧᱟᱭ, "ᱵᱟᱵᱮᱱ ᱩᱨᱩᱢᱮᱫ ᱞᱤᱧᱟ ᱡᱟᱶᱟᱭ? ᱦᱟᱱᱮ ᱮᱸᱫᱮ ᱧᱮᱞ ᱠᱟᱛᱮ ᱰᱩᱝᱨᱤ ᱢᱚᱪᱚᱝ ᱨᱮᱵᱮᱱ ᱧᱟᱯᱟᱢ ᱞᱮᱱ ᱫᱚ, ᱚᱸᱰᱮ ᱫᱚ ᱟᱹᱵᱤᱱᱟᱜ ᱦᱟᱛᱚᱢ ᱚᱲᱟᱜ ᱥᱮ?" ᱟᱹᱞᱤᱧ ᱫᱚ ᱦᱟᱛᱚᱢ ᱛᱟᱹᱵᱤᱱ ᱨᱮᱱ ᱵᱟᱦᱚᱧᱦᱟᱨ ᱛᱮᱫ ᱨᱮᱱ ᱢᱟᱨᱟᱝ ᱠᱚᱲᱟ ᱨᱮᱱ ᱦᱟᱱᱦᱟᱨ ᱛᱮᱫ ᱨᱮᱱ ᱧᱟᱛᱟ ᱛᱮᱨᱟ ᱠᱟᱱᱟᱞᱤᱧ, ᱞᱚᱯᱚᱝ ᱜᱷᱩᱴᱩ ᱨᱮᱱ᱾ ᱫᱤᱥᱟᱹᱭᱮᱫᱟ ᱵᱤᱱ ᱥᱮ? ᱤᱧ ᱫᱚ ᱦᱩᱫᱤᱥ ᱧᱚᱜ ᱠᱟᱛᱮ ᱵᱩᱡᱽ ᱧᱟᱢ ᱠᱤᱫᱟᱹᱧ᱾ ᱢᱮᱥᱠᱚᱡ ᱢᱟᱪᱷᱟᱧ ᱢᱮᱱ ᱨᱩᱣᱟᱹᱲ ᱠᱮᱫᱟ, ᱦᱮᱸ ᱜᱚ, ᱱᱤᱛᱚᱝ ᱫᱚᱞᱤᱧ ᱫᱤᱥᱟᱹ ᱧᱟᱢ ᱠᱮᱫᱟ᱾ ᱵᱮᱥ ᱵᱟᱲᱟ ᱜᱮᱭᱟᱯᱮ? ᱫᱟᱜ, ᱨᱚᱦᱚᱭ ᱠᱚ ᱪᱮᱫ ᱞᱮᱠᱟ? ᱦᱮᱸ ᱡᱟᱶᱟᱭ, ᱨᱚᱦᱚᱭ ᱠᱚᱫᱚᱞᱮ ᱪᱟᱵᱟ ᱟᱠᱟᱫᱟ᱾ ᱵᱮᱥ ᱫᱚ ᱱᱟᱦᱟᱜ ᱚᱱᱠᱟ ᱫᱚ ᱵᱟᱝ᱾ ᱟᱨ ᱱᱤᱛᱚᱜ ᱜᱮ ᱜᱳᱞᱢᱟᱞ ᱡᱚᱠᱷᱮᱡ ᱦᱚᱲ ᱜᱟᱫᱮᱞ ᱨᱮ ᱪᱟᱢᱤ ᱫᱚ ᱚᱠᱟ ᱥᱮᱫ ᱪᱚᱞᱤᱧ ᱟᱫ ᱠᱮᱫᱮ᱾ ᱦᱚᱧᱦᱟᱨ ᱵᱤᱱ ᱫᱚ ᱩᱱᱤ ᱜᱮᱭ ᱯᱟᱸᱡᱟᱭᱮ ᱠᱟᱱᱟ᱾ ᱢᱤᱫ ᱞᱩᱢ ᱠᱟᱛᱮᱭ ᱢᱮᱱ ᱠᱮᱫᱟ᱾ ᱱᱚᱣᱟ ᱦᱚᱸᱭ ᱢᱮᱱ ᱢᱮᱥᱟ ᱠᱟᱫᱟ, ᱵᱟᱝᱢᱟ ᱪᱟᱢᱤ ᱫᱚ ᱟᱹᱰᱤ ᱥᱟᱫ ᱨᱮᱱ ᱛᱟᱹᱠᱤᱱ᱾ ᱩᱱᱤ ᱟᱛᱮ ᱜᱮ ᱦᱟᱲᱟᱢ ᱵᱩᱰᱷᱤ ᱫᱚ ᱢᱮᱱᱟᱜ ᱠᱤᱱᱟ᱾ ᱩᱱᱤ ᱡᱩᱫᱤ ᱛᱮᱦᱮᱧ ᱟᱫ ᱠᱟᱛᱮ ᱮᱴᱟᱜ ᱚᱲᱟᱜ ᱛᱮᱭ ᱥᱮᱱ ᱞᱮᱱᱠᱷᱟᱱ ᱪᱮᱞᱮᱭᱟᱛᱟ ᱠᱤᱱ ᱛᱟᱦᱮᱱᱟ? ᱤᱧᱟᱹᱜ ᱢᱚᱱᱮ ᱨᱮᱫᱚ ᱪᱮᱫ ᱠᱚᱪᱚᱝ ᱟᱹᱰᱤ ᱞᱮᱠᱟᱱᱟᱜ ᱩᱭᱦᱟᱹᱨ ᱥᱤᱨᱡᱟᱹᱣ ᱮᱱᱟ᱾ ᱥᱟᱦᱟᱥ ᱮᱢᱟᱭ ᱞᱟᱹᱜᱤᱫ ᱤᱧ ᱢᱮᱛᱟᱫᱮᱭᱟ, "ᱚᱠᱟ ᱥᱮᱫ ᱦᱚᱸ ᱵᱟᱭ ᱥᱮᱱᱚᱜᱼᱟ ᱜᱚ, ᱧᱟᱢᱚᱜ ᱜᱮᱭᱟᱭ᱾ ᱜᱳᱞᱢᱟᱞ ᱨᱮ ᱚᱠᱟ ᱜᱟᱫᱮᱞ ᱛᱟᱱᱟᱜ ᱨᱮ ᱡᱟᱹᱱᱤᱡ ᱮ ᱵᱚᱞᱚᱭᱮᱱ ᱠᱷᱟᱱ ᱯᱮ ᱟᱯᱟᱫ ᱮᱱᱟ᱾ ᱜᱟᱫᱮᱞ ᱟᱹᱫᱷᱤ ᱧᱚᱜ ᱞᱮᱱᱠᱷᱟᱱ ᱜᱮᱭ ᱧᱟᱢᱚᱜᱼᱟ᱾ ᱟᱞᱚᱵᱤᱱ ᱵᱷᱟᱵᱽᱱᱟᱜᱼᱟ᱾" ᱱᱚᱛᱮ ᱫᱟᱜ ᱫᱚ ᱥᱮᱴᱮᱨᱚᱜ ᱛᱮ ᱵᱟᱭ ᱵᱤᱞᱚᱢ ᱞᱮᱫᱟ᱾ ᱡᱷᱟᱨ ᱡᱷᱟᱨ ᱮᱦᱚᱵ ᱮᱱᱟ᱾ ᱯᱟᱛᱟ ᱴᱟᱺᱰᱤ ᱨᱮᱱ ᱩᱱᱟᱹᱜ ᱦᱚᱲ ᱢᱤᱫ ᱜᱷᱟᱹᱲᱤ ᱛᱮ ᱪᱷᱤᱛᱤᱨ ᱵᱤᱛᱤᱨ ᱠᱟᱛᱮ ᱚᱠᱟ ᱠᱚᱨᱮ ᱪᱚᱝ ᱠᱚ ᱪᱟᱞᱟᱣ ᱵᱟᱲᱟᱭᱮᱱ᱾ ᱢᱮᱱᱠᱷᱟᱱ ᱪᱟᱢᱤ ᱟᱨ ᱦᱚᱧᱦᱟᱨ ᱦᱟᱲᱟᱢ ᱫᱚ ᱵᱟᱝ ᱠᱤᱱ ᱧᱮᱞ ᱧᱟᱢ ᱞᱮᱱᱟ᱾ ᱦᱟᱱᱦᱟᱨ ᱟᱭᱳ ᱫᱚ ᱟᱨᱛᱮᱫ ᱜᱮ ᱞᱚᱦᱚᱫ ᱞᱚᱦᱚᱫ ᱛᱮᱭ ᱵᱷᱟᱵᱽᱱᱟ ᱡᱚᱝ ᱠᱟᱱᱟ᱾ ᱤᱧ ᱦᱚᱸ ᱩᱱᱤᱭᱟᱜ ᱵᱷᱟᱵᱽᱱᱟ ᱨᱮᱱᱟᱜ ᱵᱷᱟᱹᱜᱤ ᱫᱚ ᱪᱤᱠᱟᱹ ᱠᱟᱛᱮ ᱪᱚᱧ ᱦᱩᱭᱮᱱ, ᱟᱡ ᱟᱡ ᱛᱮᱜᱮ ᱵᱟᱹᱧ ᱟᱴᱠᱟᱨ ᱫᱟᱲᱮᱭᱟᱫᱟ᱾ ᱢᱚᱱᱮ ᱢᱚᱱᱮ ᱛᱤᱧ ᱢᱮᱱ ᱮᱫᱟ, ᱯᱟᱥᱮᱡ ᱪᱚᱝ ᱱᱩᱭ ᱟᱭᱳ ᱜᱮ ᱤᱧ ᱨᱮᱱ ᱦᱟᱱᱦᱟᱨ ᱟᱭᱳ ᱫᱚᱭ ᱦᱩᱭᱩᱜ ᱠᱟᱱ᱾ ᱦᱮᱸ ᱪᱚᱝ, ᱚᱠᱚᱭ ᱢᱮᱱ ᱠᱮᱭᱟᱭ? ᱢᱮᱛᱟᱫᱮᱭᱟᱹᱧ, "ᱮᱭᱳ, ᱪᱚᱞᱚᱞᱤᱧ ᱤᱫᱤ ᱦᱚᱴᱚ ᱠᱟᱵᱤᱱᱟ ᱚᱲᱟᱜ ᱛᱮ᱾ ᱛᱤᱱ ᱜᱷᱟᱹᱲᱤᱡ ᱞᱚᱦᱚᱫ ᱛᱮᱫᱚ ᱵᱤᱱ ᱛᱟᱦᱮᱱᱟ? ᱦᱚᱧᱦᱟᱨᱤᱧ ᱛᱟᱹᱠᱤᱱ ᱫᱚ ᱴᱷᱤᱠ ᱚᱲᱟᱜ ᱠᱤᱱ ᱥᱮᱱ ᱟᱠᱟᱱᱟ᱾" ᱢᱮᱱ ᱠᱮᱫᱟᱭ, "ᱦᱮᱸ ᱪᱚᱝ ᱡᱟᱶᱟᱭ, ᱟᱹᱞᱤᱧ ᱫᱚ ᱟᱹᱰᱤ ᱵᱷᱟᱵᱽᱱᱟ ᱞᱤᱧ ᱟᱹᱭᱠᱟᱹᱣ ᱮᱫᱟ᱾ ᱪᱚᱞᱚ ᱛᱚᱵᱮ ᱤᱫᱤ ᱦᱚᱴᱚ ᱠᱟᱹᱞᱤᱧ ᱵᱤᱱ᱾" ᱡᱟᱶᱟᱭ ᱥᱟᱹᱜᱟᱹᱭ ᱫᱚ ᱟᱨᱦᱚᱸ ᱥᱩᱨ ᱧᱚᱜ ᱮᱱ ᱞᱮᱠᱟᱧ ᱟᱹᱭᱠᱟᱹᱣ ᱠᱮᱫᱟ᱾ ᱟᱨ ᱥᱩᱨ ᱥᱩᱨ ᱛᱮ ᱥᱟᱹᱨᱤ ᱩᱛᱟᱹᱨᱚᱜ ᱩᱭᱦᱟᱹᱨ ᱠᱟᱛᱮ ᱢᱚᱱᱮ ᱢᱚᱱᱮ ᱛᱤᱧ ᱨᱟᱹᱥᱠᱟᱹ ᱡᱚᱝ ᱠᱟᱱᱟ᱾ ᱪᱟᱞᱟᱜ ᱪᱟᱞᱟᱜ ᱛᱮ ᱠᱟᱛᱷᱟ ᱠᱟᱛᱷᱟ ᱛᱮᱜᱮ ᱪᱟᱢᱤᱭᱟᱜ ᱨᱩᱯ ᱜᱩᱱ ᱵᱟᱰᱟᱭ ᱧᱟᱢ ᱨᱮᱱᱟᱜ ᱤᱧ ᱠᱩᱨᱩᱢᱩᱴᱩᱭᱮᱫᱟ᱾ ᱚᱲᱟᱜ ᱨᱤᱧ ᱥᱮᱴᱮᱨ ᱠᱮᱫᱟ, ᱮᱠᱮᱱ ᱚᱲᱟᱜ ᱜᱮ᱾ ᱪᱟᱢᱤ ᱛᱟᱹᱠᱤᱱ ᱵᱟᱹᱠᱤᱱ ᱦᱮᱡ ᱟᱠᱟᱱᱟ᱾ ᱩᱭᱦᱟᱹᱨ ᱨᱮᱱᱟᱜ ᱠᱟᱛᱷᱟ ᱜᱮ, ᱯᱟᱥᱮᱫ ᱛᱚ ᱪᱟᱢᱤ ᱫᱚ ᱵᱟᱭ ᱧᱟᱢᱚᱜ᱾ ᱤᱧ ᱫᱚ ᱦᱟᱱᱟ ᱫᱷᱟᱨᱮ ᱨᱮᱱᱟᱜ ᱚᱲᱟᱜ ᱨᱮ ᱫᱩᱲᱩᱵ ᱠᱤᱫᱤᱧᱟ ᱟᱨ ᱟᱡ ᱠᱷᱟᱱ ᱵᱷᱟᱵᱽᱱᱟ ᱢᱚᱱᱮ ᱟᱛᱮ ᱜᱮ ᱫᱟᱜ ᱠᱚᱫᱚᱭ ᱟᱹᱜᱩ ᱟᱹᱫᱤᱧᱟ ᱟᱨ ᱢᱤᱫ ᱵᱟᱨ ᱦᱤᱱᱟᱹ ᱱᱤᱭᱟᱹᱭ ᱠᱟᱹᱢᱤ ᱞᱟᱹᱜᱤᱫᱚᱜ ᱠᱟᱱᱟ᱾ ᱤᱧ ᱫᱚ ᱚᱱᱟ ᱚᱲᱟᱜ ᱨᱮᱱᱟᱜ ᱦᱤᱱᱟᱹ ᱱᱤᱭᱟᱹ ᱡᱤᱱᱤᱥ ᱠᱚ ᱟᱰᱟᱨ ᱩᱰᱩᱨᱤᱧ ᱠᱚᱭᱚᱜ ᱟᱜ ᱠᱟᱱᱟ᱾ ᱚᱠᱟ ᱡᱤᱱᱤᱥ ᱠᱚ ᱛᱩᱞᱩᱡ ᱟᱥᱚᱠᱟᱭᱛᱮ ᱪᱟᱢᱤᱭᱟᱜ ᱫᱩᱞᱟᱹᱲ ᱢᱮᱱᱟᱜᱼᱟ, ᱚᱱᱟ ᱠᱚᱜᱮᱧ ᱧᱮᱞ ᱴᱷᱤᱠᱟᱹ ᱮᱫᱟ᱾ ᱧᱮᱞ ᱠᱤᱫᱟᱹᱧ ᱢᱤᱫᱴᱟᱝ ᱟᱨᱥᱤ, ᱢᱤᱫᱴᱟᱝ ᱱᱟᱲᱠᱳᱞ ᱥᱩᱱᱩᱢ ᱨᱮᱱᱟᱜ ᱴᱷᱚᱝ ᱮᱢᱟᱱ᱾ ᱵᱩᱡᱽ ᱠᱤᱫᱟᱹᱧ, ᱱᱚᱣᱟᱴᱟᱜ ᱚᱲᱟᱜ ᱨᱮᱜᱮ ᱪᱟᱢᱤ ᱫᱚᱭ ᱛᱟᱦᱮᱱᱟ᱾ ᱢᱚᱱ ᱫᱚ ᱟᱹᱴᱩᱯᱟᱹᱴᱩᱜ ᱠᱟᱱ ᱛᱤᱧᱟᱹ ᱪᱟᱢᱤ ᱥᱟᱶ ᱧᱮᱯᱮᱞ ᱞᱟᱹᱜᱤᱫ᱾ ᱜᱷᱟᱱᱮ ᱫᱚ ᱢᱚᱱᱮ ᱦᱩᱭᱩᱜ ᱠᱟᱱᱟ, ᱤᱧ ᱛᱚ ᱱᱩᱠᱩ ᱨᱮᱱ ᱥᱩᱨ ᱯᱮᱲᱟ ᱫᱩᱧ ᱵᱟᱝ ᱠᱟᱱᱟ, ᱛᱚᱵᱮ ᱪᱮᱫᱟᱜ ᱤᱧ ᱡᱮᱞᱦᱮᱭᱟᱜ ᱠᱟᱱᱟ? ᱞᱟᱡᱟᱣ ᱯᱟᱲᱟ, ᱦᱚᱲ ᱪᱮᱫ ᱠᱚ ᱢᱮᱱᱟ? ᱵᱟᱠᱷᱟᱱ ᱫᱚ ᱵᱟᱹᱧ ᱡᱮᱞᱦᱮ ᱠᱚᱜᱼᱟ? ᱟᱭᱳ ᱵᱩᱰᱷᱤᱧ ᱢᱮᱛᱟᱭ ᱜᱮ ᱪᱟᱞᱟᱜ ᱠᱟᱹᱱᱟᱹᱧ ᱢᱮᱱᱛᱮ᱾ ᱵᱟᱝ, ᱵᱟᱹᱧ ᱢᱮᱛᱟᱭᱟ᱾ ᱯᱟᱥᱮᱡ ᱛᱚ ᱤᱧᱟᱹᱜ ᱪᱟᱞᱟᱜ ᱫᱚᱭ ᱵᱟᱛᱟᱣ ᱠᱮᱫ, ᱮᱸᱰᱮᱠᱷᱟᱱ ᱛᱚ ᱪᱟᱢᱤ ᱥᱟᱶ ᱧᱮᱯᱮᱞ ᱫᱚ ᱵᱟᱝ ᱦᱩᱭᱩᱜ ᱛᱤᱧᱟᱹ᱾ ᱟᱨ ᱢᱤᱫ ᱜᱷᱟᱹᱲᱤᱡ ᱤᱧ ᱧᱮᱞ ᱞᱮᱜᱮ᱾ ᱟᱭᱳ ᱵᱩᱰᱷᱤ ᱜᱚ ᱤᱧᱟᱹᱜ ᱫᱩᱲᱩᱵ ᱛᱷᱤᱨ ᱧᱮᱞ ᱠᱟᱛᱮ ᱢᱮᱱ ᱠᱮᱫᱟᱭ, "ᱮ ᱡᱟᱶᱟᱭ, ᱫᱚᱢᱮᱞᱤᱧ ᱠᱚᱥᱴᱚᱭᱮᱫ ᱵᱤᱱᱟ᱾ ᱟᱨ ᱢᱤᱫ ᱜᱷᱟᱹᱲᱤᱡ ᱛᱟᱦᱮᱸ ᱦᱟᱛᱟᱲᱚᱜ ᱵᱤᱱ ᱠᱚᱥᱴᱚ ᱠᱟᱛᱮ᱾ ᱟᱹᱵᱤᱱ ᱢᱮᱱᱟᱜ ᱵᱤᱱ ᱛᱮ ᱟᱹᱞᱤᱧᱟᱜ ᱢᱚᱱᱮ ᱠᱟᱹᱴᱤᱡ ᱛᱷᱤᱨᱞᱟᱹ ᱢᱮᱱᱟᱜᱼᱟ, ᱵᱟᱠᱷᱟᱱ ᱛᱤᱱᱟᱹᱜ ᱮᱠᱮᱱᱟᱜ ᱵᱤᱱ ᱫᱩᱲᱩᱵ ᱠᱚᱜᱼᱟ? ᱫᱮᱞᱟᱝ, ᱠᱟᱹᱴᱤᱡ ᱡᱚᱢ ᱞᱮᱵᱤᱱ᱾" ᱤᱧᱟᱹᱜ ᱛᱟᱦᱮᱸ ᱨᱮᱱᱟᱜ ᱦᱚᱨ ᱫᱚ ᱯᱷᱟᱨᱪᱟ ᱧᱚᱜ ᱮᱱ ᱞᱮᱠᱟᱧ ᱟᱴᱠᱟᱨ ᱠᱮᱫᱟ᱾ ᱢᱮᱱ ᱠᱤᱫᱟᱹᱧ, "ᱦᱟᱯᱮᱭᱳ, ᱦᱮᱡ ᱞᱮᱱ ᱜᱮᱠᱤᱱ, ᱢᱤᱫ ᱛᱮᱜᱮ ᱡᱚᱢ ᱦᱩᱭᱩᱜᱼᱟ᱾" ᱤᱱᱠᱟᱹ ᱜᱟᱞᱢᱟᱨᱟᱣ ᱠᱚᱨᱮ ᱜᱮ ᱵᱩᱡᱽ ᱧᱟᱢ ᱠᱤᱫᱟᱹᱧ, ᱪᱟᱢᱤ ᱫᱚ ᱵᱟᱝᱢᱟ ᱵᱟᱦᱟ ᱥᱚᱦᱨᱟᱭ ᱠᱚᱨᱮ ᱫᱚ ᱠᱩᱞᱦᱤ ᱟᱨ ᱠᱩᱞᱦᱤ ᱨᱮᱜᱮ ᱮᱱᱮᱡ ᱠᱚ ᱥᱟᱶᱛᱮ᱾ ᱚᱱᱟᱨᱮ ᱱᱚᱣᱟ ᱦᱚᱸ ᱵᱩᱡᱽ ᱧᱟᱢᱚᱜ ᱠᱟᱱᱟ, ᱪᱟᱢᱤ ᱫᱚ ᱮᱱᱮᱡ ᱥᱮᱨᱮᱧ ᱫᱚ ᱟᱹᱰᱤᱭ ᱠᱩᱥᱤᱭᱟᱜᱼᱟ᱾ ᱠᱟᱛᱷᱟ ᱠᱟᱛᱷᱟ ᱛᱮ ᱟᱨᱦᱚᱸ ᱵᱩᱡᱽ ᱧᱟᱢ ᱮᱱᱟ, ᱪᱟᱢᱤᱭᱟᱜ ᱫᱚ ᱵᱟᱝᱢᱟ ᱥᱟᱴ ᱥᱟᱴ ᱵᱚᱦᱚᱜ ᱞᱚᱞᱚᱜ ᱛᱟᱭᱟ, ᱱᱟᱥᱮᱱᱟᱜ ᱠᱷᱟᱱ ᱜᱮᱭ ᱩᱥᱟᱹᱫᱚᱜᱼᱟ᱾ ᱟᱭᱳ ᱵᱩᱰᱷᱤ ᱠᱩᱥᱤ ᱦᱚᱪᱚᱭᱮ ᱟᱥᱛᱮ ᱤᱧᱟᱹᱜ ᱠᱟᱛᱷᱟ ᱠᱚᱦᱚᱧ ᱞᱟᱹᱭᱟᱭ ᱠᱟᱱᱟ᱾ ᱤᱧ ᱦᱚᱸ ᱵᱟᱝᱢᱟ ᱮᱱᱮᱡ ᱥᱮᱨᱮᱧ ᱫᱚ ᱟᱹᱰᱤᱧ ᱠᱩᱥᱤᱭᱟᱜᱼᱟ᱾ ᱞᱟᱡ ᱦᱟᱹᱥᱩ, ᱵᱚᱦᱚᱜ ᱦᱟᱹᱥᱩ, ᱵᱚᱦᱚᱜ ᱞᱚᱞᱚ ᱠᱚᱨᱮᱱᱟᱜ ᱨᱟᱱ ᱠᱚᱦᱚᱸᱧ ᱵᱟᱰᱟᱭᱟ ᱢᱮᱱᱛᱮᱧ ᱞᱟᱹᱭ ᱠᱮᱫ ᱠᱷᱟᱱᱤᱧ, ᱟᱭᱳ ᱵᱩᱰᱷᱤ ᱫᱚ ᱟᱹᱰᱤᱭ ᱠᱩᱥᱤᱭᱮᱱᱟ᱾ ᱪᱮᱫ ᱨᱟᱱ ᱠᱟᱱᱟ ᱵᱚᱦᱚᱜ ᱞᱚᱞᱚ ᱨᱮᱱᱟᱜ ᱫᱚ? ᱠᱩᱞᱤ ᱵᱟᱰᱟᱭ ᱠᱮᱫᱟᱭ᱾ ᱞᱟᱹᱭ ᱟᱫᱮᱭᱟᱹᱧ, ᱪᱮᱨ ᱪᱮᱴᱮᱡ ᱪᱩᱯᱤ ᱨᱟᱯᱟᱜ ᱠᱟᱛᱮ ᱞᱮᱫᱷᱮᱨ ᱜᱩᱨᱤᱡ ᱨᱮ ᱞᱩᱴᱩ ᱯᱩᱴᱩ ᱠᱟᱛᱮ ᱡᱚᱢ ᱦᱚᱪᱚ ᱞᱮᱠᱷᱟᱱ ᱡᱟᱦᱟᱸ ᱞᱮᱠᱟᱱ ᱵᱚᱦᱚᱜ ᱞᱚᱞᱚ ᱜᱮ ᱪᱤᱨᱚᱠ ᱫᱤᱱ ᱞᱟᱹᱜᱤᱫ ᱪᱟᱵᱟ ᱩᱛᱟᱹᱨᱚᱜᱼᱟ᱾ ᱨᱟᱱ ᱫᱚ ᱵᱟᱭ ᱠᱩᱥᱤᱭᱟᱫᱟ ᱢᱮᱱᱛᱮ ᱵᱩᱰᱷᱤᱭᱟᱜ ᱢᱮᱫᱦᱟ ᱨᱮ ᱟᱦᱞᱟ ᱫᱚ ᱧᱮᱞ ᱮᱱᱟ᱾ ᱩᱱᱤᱭᱟᱜ ᱵᱟᱝ ᱠᱩᱥᱤ ᱨᱮ ᱤᱧ ᱜᱮ ᱟᱹᱲᱤᱥᱤᱧ ᱟᱹᱭᱠᱟᱹᱣ ᱠᱮᱫᱟ᱾ ᱚᱱᱟᱛᱮ ᱤᱧᱟᱹᱜ ᱟᱹᱰᱤ ᱞᱮᱠᱟᱱ ᱜᱩᱱ ᱵᱟᱹᱲᱛᱤ ᱵᱟᱹᱲᱛᱤ ᱞᱟᱹᱭ ᱠᱟᱛᱮ ᱫᱟᱯᱟᱞ ᱨᱮᱱᱟᱜ ᱤᱧ ᱠᱩᱨᱩᱢᱩᱴᱩᱭᱮᱫᱟ᱾ ᱠᱩᱞᱦᱤ ᱥᱮᱫ ᱠᱷᱚᱱ ᱡᱷᱚᱢᱚᱨ ᱡᱷᱚᱢᱚᱨ ᱥᱟᱰᱮ ᱟᱸᱡᱚᱢ ᱦᱮᱡ ᱮᱱᱟ᱾ ᱵᱩᱰᱷᱤ ᱫᱚ ᱟᱸᱡᱚᱢ ᱠᱟᱛᱮ ᱟᱹᱰᱤ ᱨᱟᱹᱥᱠᱟᱹ ᱟᱲᱟᱝ ᱛᱮ ᱢᱮᱱ ᱜᱚᱫ ᱠᱮᱫᱟᱭ, "ᱚᱛᱮ ᱪᱟᱢᱤ ᱛᱟᱹᱠᱤᱱ ᱠᱤᱱ ᱦᱤᱡᱩᱜ ᱠᱟᱱᱟ᱾ ᱦᱮᱸ ᱪᱟᱢᱤ, ᱵᱟᱠᱷᱟᱱ ᱫᱚ ᱚᱠᱚᱭᱟᱜ ᱡᱷᱚᱢᱚᱨ ᱦᱚᱨᱚᱜ ᱫᱚ ᱢᱮᱱᱟᱜ ᱛᱟᱭᱟ?" ᱤᱧ ᱫᱚ ᱟᱹᱴᱩᱯᱟᱹᱴᱩ ᱟᱨᱥᱤ ᱴᱷᱮᱱ ᱥᱮᱱ ᱠᱟᱛᱮ ᱩᱵ ᱤᱧ ᱵᱟᱜᱟᱣᱮᱫ ᱛᱤᱧᱟ, ᱢᱮᱫᱦᱟᱧ ᱡᱚᱫ ᱮᱫᱟ, ᱠᱟᱥᱚᱧ ᱠᱚᱴᱟᱭᱮᱫᱟ, ᱟᱝᱜᱽᱨᱚᱵ ᱨᱮᱱᱟᱜ ᱞᱩᱛᱩᱨ ᱠᱚᱧ ᱵᱟᱜᱟᱣ ᱮᱫᱟ᱾ ᱢᱤᱫ ᱠᱟᱛᱷᱟ ᱛᱮ ᱱᱟᱯᱟᱭ ᱧᱮᱞ ᱦᱚᱪᱚ ᱨᱮᱱᱟᱜ ᱥᱟᱱᱟᱢ ᱞᱮᱠᱟᱧ ᱠᱩᱨᱩᱢᱩᱴᱩᱭᱮᱫᱟ ᱚᱲᱟᱜ ᱵᱷᱤᱛᱨᱤ ᱨᱮ᱾ ᱪᱟᱢᱤ ᱛᱟᱹᱠᱤᱱ ᱫᱚ ᱪᱷᱟᱴᱠᱟ ᱨᱮᱠᱤᱱ ᱥᱮᱴᱮᱨ ᱠᱮᱫ ᱛᱚᱨᱟ ᱟᱭᱳ ᱵᱩᱰᱷᱤ ᱫᱚ ᱨᱟᱹᱥᱠᱟᱹ ᱛᱮ ᱵᱩᱞ ᱠᱟᱛᱮ ᱫᱟᱹᱲ ᱤᱫᱤ ᱠᱮᱫᱟᱭ ᱩᱱᱠᱤᱱ ᱴᱷᱮᱱ ᱟᱨᱮ ᱢᱮᱱ ᱠᱮᱫᱟ, "ᱵᱟᱵᱟ, ᱚᱠᱟᱨᱮᱢ ᱛᱟᱦᱮᱸ ᱠᱟᱱᱟ ᱪᱟᱢᱤ? ᱤᱧ ᱢᱟ ᱩᱭᱦᱟᱹᱨ ᱩᱭᱦᱟᱹᱨ ᱛᱮ ᱵᱟᱹᱧ ᱵᱟᱧᱪᱟᱜ ᱠᱟᱱᱟ᱾ ᱤᱧᱟᱹᱜ ᱚᱲᱟᱜ ᱜᱮᱢ ᱱᱤᱥᱩᱱ ᱞᱮᱫ ᱫᱚ᱾" ᱤᱧ ᱫᱚ ᱪᱟᱢᱤᱭᱟᱜ ᱠᱟᱛᱷᱟ ᱟᱸᱡᱚᱢ ᱞᱟᱹᱜᱤᱫ ᱤᱧ ᱟᱛᱮᱱ ᱟᱠᱟᱫᱟ᱾ ᱠᱟᱛᱷᱟ ᱫᱚ ᱵᱟᱝ ᱟᱸᱡᱚᱢ ᱞᱮᱱᱟ, ᱠᱷᱟᱹᱞᱤ ᱩᱸᱭ ᱩᱸᱭ ᱟᱸᱡᱚᱢ ᱮᱱᱟ᱾ ᱨᱟᱜ ᱮᱫᱟᱭ ᱡᱟᱹᱱᱤᱡ᱾ ᱪᱮᱫᱟᱜ ᱵᱟᱭ ᱨᱟᱜᱟ? ᱡᱟᱦᱟᱸ ᱞᱮᱠᱟ ᱠᱟᱛᱮᱭ ᱧᱟᱢᱮᱱ ᱛᱮ ᱵᱟᱭ ᱧᱟᱢ ᱞᱮᱱᱠᱷᱟᱱ? ᱚᱱᱟ ᱩᱭᱦᱟᱹᱨ ᱠᱟᱛᱮ ᱤᱧᱟᱹᱜ ᱦᱚᱸ ᱟᱡ ᱟᱡ ᱛᱮᱜᱮ ᱢᱮᱫ ᱫᱟᱜ ᱫᱚ ᱯᱮᱲᱮ ᱯᱮᱲᱮ ᱜᱚᱫ ᱮᱱᱟ᱾ ᱤᱧ ᱢᱤᱱᱟᱹᱧ ᱚᱲᱟᱜ ᱨᱮᱜᱮ ᱠᱚ ᱵᱚᱞᱚᱭᱮᱱ᱾ ᱵᱚᱞᱚ ᱛᱚᱨᱟ ᱟᱭᱳ ᱵᱩᱰᱷᱤ ᱫᱚ ᱪᱟᱢᱤᱭ ᱩᱫᱩᱜ ᱟᱹᱫᱤᱧ ᱠᱷᱟᱱ ᱤᱧ ᱫᱚ ᱠᱩᱠᱢᱩᱭᱮᱫ ᱞᱮᱠᱟᱧ ᱟᱴᱠᱟᱨ ᱠᱮᱫᱟ᱾ ᱚᱠᱚᱭᱮ ᱵᱟᱰᱟᱭᱟ ᱮᱱᱛᱮ ᱪᱟᱢᱤ ᱫᱚ ᱥᱮᱛᱟᱣᱟᱜ ᱧᱩᱛᱩᱢ ᱠᱟᱱᱟ ᱢᱮᱱᱛᱮ ᱫᱚ᱾ ᱟᱹᱰᱤ ᱫᱩᱞᱟᱹᱲ ᱨᱮᱱ ᱥᱮᱛᱟ ᱛᱟᱹᱠᱤᱱ᱾ ᱦᱚᱴᱚᱜ ᱨᱮ ᱜᱷᱩᱱᱩᱨ ᱛᱚᱞ ᱢᱮᱱᱟᱜ ᱛᱟᱭᱟ᱾ ᱚᱱᱟᱜᱮ ᱛᱟᱲᱟᱢ ᱯᱤᱪᱷᱤ ᱡᱷᱚᱢᱚᱨ ᱡᱷᱚᱢᱚᱨ ᱥᱟᱰᱮ ᱠᱟᱱᱟ᱾ ᱤᱧ ᱫᱚ ᱤᱧᱟᱹᱜ ᱩᱱ ᱜᱷᱟᱹᱲᱤᱡ ᱨᱮᱱ ᱩᱭᱦᱟᱹᱨ ᱪᱟᱢᱤ ᱥᱟᱶ ᱱᱩᱭ ᱪᱟᱢᱤᱭᱟᱜ ᱱᱟᱥᱮᱱᱟᱜ ᱦᱚᱸ ᱢᱮᱞ ᱵᱟᱝ ᱦᱩᱭ ᱞᱮᱱᱛᱮ ᱞᱟᱡᱟᱣ ᱟᱨ ᱨᱟᱹᱜᱤ ᱛᱮ ᱫᱩᱲᱟᱢ ᱢᱮᱱᱛᱮ ᱵᱮᱞ ᱟᱠᱟᱫ ᱯᱟᱨᱠᱚᱢ ᱨᱤᱧ ᱜᱤᱛᱤᱡ ᱵᱷᱤᱸᱫᱟᱹᱲ ᱮᱱᱟ᱾ ᱵᱩᱰᱷᱤ ᱫᱚ ᱤᱧᱟᱹᱜ ᱚᱱᱠᱟ ᱵᱷᱤᱸᱫᱟᱹᱲ ᱧᱮᱞ ᱠᱟᱛᱮ ᱫᱚᱢᱮᱭ ᱵᱚᱛᱚᱨ ᱮᱱᱟ᱾ ᱠᱩᱞᱤ ᱠᱮᱫᱮᱧᱟᱭ, ᱪᱮᱫ ᱦᱚᱸ ᱵᱟᱹᱧ ᱨᱚᱲ ᱞᱮᱫᱟ᱾ ᱟᱨᱦᱚᱸᱭ ᱵᱚᱛᱚᱨ ᱮᱱᱟ᱾ ᱯᱟᱥᱮᱡ ᱪᱚᱝ ᱨᱳᱜᱽ ᱠᱟᱱ ᱜᱮ᱾ ᱚᱱᱟ ᱢᱚᱱᱮ ᱠᱟᱛᱮ ᱟᱛᱳ ᱨᱮᱱ ᱢᱤᱫ ᱵᱟᱨ ᱚᱡᱷᱟ ᱧᱚᱜ ᱦᱚᱲ ᱠᱚᱭ ᱦᱚᱦᱚ ᱟᱹᱜᱩ ᱠᱮᱫ ᱠᱚᱣᱟ᱾ ᱩᱱᱠᱩ ᱚᱡᱷᱟ ᱠᱚᱫᱚ ᱦᱮᱡ ᱠᱟᱛᱮ ᱛᱤ ᱠᱚ ᱛᱩᱱᱩᱢᱤᱧ ᱠᱟᱱᱟ, ᱚᱠᱚᱭ ᱫᱚ ᱥᱟᱠᱟᱢ ᱥᱩᱱᱩᱢ ᱠᱚ ᱧᱮᱞ ᱮᱫᱟ, ᱚᱠᱚᱭ ᱫᱚ ᱚᱝ ᱡᱷᱟᱲᱤᱧ ᱠᱟᱱᱟ ᱠᱚ᱾ ᱤᱧ ᱫᱚ ᱩᱱᱠᱩᱣᱟᱜ ᱚᱱᱟ ᱠᱚ ᱡᱷᱚᱛᱚ ᱧᱮᱞ ᱠᱟᱛᱮ ᱦᱚᱸ ᱛᱷᱤᱨ ᱜᱮ ᱢᱮᱱᱟᱧᱟ᱾ ᱢᱤᱫ ᱦᱚᱲ ᱫᱚ ᱛᱤ ᱛᱩᱱᱩᱢ ᱵᱟᱲᱟ ᱠᱟᱛᱮᱭ ᱢᱮᱱ ᱠᱮᱫᱟ, "ᱨᱩᱣᱟᱹ ᱦᱟᱹᱥᱩ ᱫᱚ ᱵᱟᱝ ᱠᱟᱱᱟ, ᱵᱚᱦᱚᱜ ᱞᱚᱞᱚ ᱟᱠᱟᱱ ᱛᱟᱭᱟ᱾" ᱟᱭᱳ ᱵᱩᱰᱷᱤ ᱫᱚ ᱤᱧ ᱴᱷᱮᱱ ᱜᱮ ᱟᱸᱡᱚᱢ ᱟᱠᱟᱫ ᱨᱟᱱ ᱡᱚᱢ ᱦᱚᱪᱚᱧ ᱞᱟᱹᱜᱤᱫ ᱩᱱᱠᱩᱭ ᱢᱮᱛᱟᱫ ᱠᱚᱣᱟ᱾ ᱩᱱᱠᱩ ᱫᱚ ᱟᱫᱚ ᱪᱮᱨ ᱪᱮᱴᱮᱡ ᱥᱟᱵ ᱠᱚ ᱞᱟᱹᱜᱤᱫ ᱫᱚᱢᱮ ᱠᱚ ᱠᱷᱩᱫᱟᱹᱣ ᱵᱟᱲᱟᱭᱮᱫ ᱠᱚᱣᱟ᱾ ᱤᱧ ᱫᱚ ᱛᱟᱠ ᱛᱚᱨᱚᱢ ᱧᱮᱞ ᱠᱟᱛᱮ ᱵᱟᱹᱭ ᱵᱟᱹᱭ ᱛᱮ ᱵᱮᱨᱮᱫ ᱠᱟᱛᱮᱧ ᱫᱟᱹᱲ ᱠᱮᱫᱟ᱾ ᱤᱱᱟᱹ ᱠᱟᱛᱮ ᱫᱚ ᱛᱤᱥ ᱦᱚᱸ ᱚᱸᱰᱮᱱᱟᱜ ᱪᱷᱟᱛᱟ ᱯᱟᱛᱟ ᱧᱮᱞ ᱫᱚ ᱵᱟᱹᱧ ᱥᱮᱱ ᱟᱠᱟᱱᱟ ᱞᱟᱡᱟᱣ ᱛᱮ᱾